ᱥᱟᱶᱦᱮᱫ ᱵᱤᱸᱰᱟᱹ ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱜᱼᱟ, ᱚᱸᱰᱮ ᱵᱚᱱ ᱧᱮᱞ ᱮᱫᱟ ᱟᱯᱮ ᱠᱚᱣᱟᱜ ᱨᱟᱹᱥᱠᱟᱹ ᱨᱮ ᱚᱱᱚᱬᱦᱮ, ᱟᱯᱮ ᱠᱚᱣᱟᱜ ᱨᱟᱹᱥᱠᱟᱹ ᱨᱮᱜᱮ ᱚᱱᱚᱬᱦᱮ᱾ ᱱᱚᱣᱟ ᱚᱱᱚᱬᱦᱮ ᱫᱚᱭ ᱚᱞ ᱠᱟᱫᱟ ᱨᱚᱵᱤᱱᱫᱨᱚᱱᱟᱛᱷ ᱴᱷᱟᱠᱩᱨ᱾ ᱟᱨ ᱱᱚᱣᱟ ᱫᱚ ᱢᱤᱫᱴᱟᱝ ᱛᱚᱨᱡᱚᱢᱟ ᱚᱱᱚᱬᱦᱮ ᱠᱟᱱᱟ᱾ ᱥᱟᱱᱛᱟᱲᱤ ᱛᱮ ᱛᱚᱨᱡᱚᱢᱟ ᱟᱠᱟᱫᱟᱭ ᱥᱟᱨᱚᱫᱟ ᱯᱨᱚᱥᱟᱫᱽ ᱠᱤᱥᱠᱩ ᱜᱚᱢᱠᱮ᱾ ᱱᱚᱣᱟ ᱫᱚ 11 ᱪᱟᱱᱟᱪ ᱨᱮᱱᱟᱜ ᱚᱱᱚᱬᱦᱮ ᱠᱟᱱᱟ᱾ ᱟᱨ ᱱᱚᱣᱟ ᱫᱚ ᱥᱮᱠᱮᱱᱰ ᱥᱮᱢᱤᱥᱴᱟᱨ ᱨᱮ ᱱᱚᱣᱟ ᱚᱱᱚᱬᱦᱮ ᱥᱮᱞᱮᱫ ᱢᱮᱱᱟᱜ ᱟᱠᱟᱫᱟ᱾ ᱛᱚ, ᱱᱚᱣᱟ ᱚᱱᱚᱬᱦᱮ ᱵᱚᱱ ᱯᱟᱲᱦᱟᱣ ᱞᱮᱱ ᱜᱮ᱾ ᱟᱯᱮ ᱠᱚᱣᱟᱜ ᱨᱟᱹᱥᱠᱟᱹ ᱨᱮᱜᱮ ᱫᱤᱥᱟᱹ ᱠᱟᱜ ᱯᱮ ᱮᱦᱳ ᱯᱮᱲᱟ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱜᱚᱡ ᱜᱷᱟᱥ ᱨᱮ, ᱵᱤᱨ ᱨᱮ, ᱱᱤᱥᱩᱱ ᱨᱮ, ᱨᱩᱠᱩᱱ ᱛᱩᱠᱩᱱ, ᱟᱹᱛᱷᱟᱹᱣᱲᱤ ᱜᱮ ᱦᱮᱴᱟᱭ ᱰᱷᱮᱨᱟᱭ᱾ ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ, ᱫᱤᱥᱟᱹ ᱠᱟᱜ ᱯᱮ ᱦᱚᱨᱛᱮᱱ ᱦᱚᱲ, ᱛᱟᱲᱟᱢ ᱞᱤᱫᱟᱹᱧ ᱧᱤᱫᱟᱹ ᱠᱟᱛᱮᱫ᱾ ᱫᱮᱣᱦᱟᱹᱛᱤ ᱨᱮ ᱥᱮᱯᱮᱧ ᱠᱟᱛᱮᱫ ᱛᱤᱢᱤᱱ ᱨᱮᱠᱚ ᱦᱚᱦᱚᱣᱟᱫᱤᱧ᱾ ᱦᱟᱱᱟ ᱥᱟᱨ ᱠᱷᱚᱱ ᱥᱮᱱᱚᱜ ᱞᱚᱜᱚᱱ, ᱦᱟᱹᱲᱩᱵ ᱞᱤᱫᱟᱹᱧ ᱨᱟᱹᱯᱩᱫ ᱰᱷᱚᱸᱜᱟ᱾ ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱛᱚ, ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱛᱚ, ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱢᱮᱱᱫᱚ ᱨᱚᱵᱤᱱᱫᱨᱚᱱᱟᱛᱷ ᱴᱷᱟᱹᱠᱩᱨᱟᱜ ᱡᱟᱦᱟᱸ ᱞᱮᱠᱟᱱ ᱩᱭᱦᱟᱹᱨ ᱵᱷᱟᱵᱽᱱᱟ, ᱱᱚᱣᱟ ᱫᱚ ᱱᱚᱰᱮ ᱢᱮᱱᱫᱟᱭ, ᱡᱟᱦᱟᱸ ᱫᱚ ᱯᱨᱚᱠᱨᱤᱛᱤ ᱨᱮᱱᱟᱜ ᱫᱟᱨᱮ ᱱᱟᱹᱲᱤ ᱪᱮᱛᱟᱱ ᱨᱮ, ᱥᱟᱶᱛᱮ ᱱᱚᱣᱟ ᱫᱚ ᱡᱟᱦᱟᱸ ᱫᱚ ᱢᱟᱹᱱᱢᱤᱭᱟᱜ ᱡᱤᱭᱚᱱ ᱥᱟᱶᱛᱮ ᱱᱚᱣᱟ ᱟᱹᱨᱩ ᱯᱷᱮᱨᱟᱣ ᱨᱮᱱᱟᱜ ᱡᱟᱦᱟᱸ ᱨᱩᱯ ᱪᱤᱛᱟᱹᱨ ᱱᱚᱰᱮ ᱱᱚᱣᱟ ᱚᱱᱚᱬᱦᱤᱭᱟᱹ ᱚᱱᱚᱬᱦᱮ ᱛᱟᱞᱟᱛᱮ ᱞᱟᱹᱭ ᱥᱚᱫᱚᱨ ᱮᱫᱟᱭ᱾ ᱱᱚᱰᱮ ᱱᱚᱣᱟ ᱚᱱᱚᱬᱦᱮ ᱞᱟᱭᱤᱱ ᱨᱮᱱᱟᱜ ᱛᱷᱟᱨ ᱠᱚ ᱜᱟᱞᱚᱪ ᱞᱮᱠᱷᱟᱱ ᱱᱚᱰᱮ ᱵᱟᱰᱟᱭ ᱧᱟᱢᱚᱜ ᱠᱟᱱᱟ ᱡᱮ ᱱᱚᱰᱮ ᱞᱟᱹᱭᱫᱟᱭ, ᱟᱯᱮ ᱠᱚᱣᱟᱜ ᱨᱟᱹᱥᱠᱟᱹ ᱨᱮᱜᱮ ᱫᱤᱥᱟᱹ ᱠᱟᱜ ᱯᱮ ᱦᱳ ᱯᱮᱲᱟ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱱᱚᱰᱮ ᱯᱨᱚᱛᱛᱮᱠᱴᱤ ᱛᱷᱟᱨ ᱨᱮ ᱵᱟ ᱛᱚᱵᱚᱠ ᱨᱮ ᱡᱟᱦᱟᱸ ᱵᱚᱱ ᱧᱮᱞ ᱮᱫᱟ ᱡᱮ ᱚᱭ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱱᱚᱣᱟ ᱚᱱᱚᱬᱦᱮ ᱨᱮ ᱱᱚᱣᱟ ᱛᱤᱱ ᱫᱷᱟᱣ ᱞᱟᱹᱭ ᱮᱫᱟ? ᱢᱤᱫ ᱫᱷᱟᱣ, ᱵᱟᱨ ᱫᱷᱟᱣ, ᱯᱮ ᱫᱷᱟᱣ᱾ ᱛᱚ ᱱᱚᱣᱟ ᱫᱚ ᱦᱩᱭᱩᱜ ᱠᱟᱱᱟ ᱡᱟᱦᱟᱸ ᱫᱚ ᱱᱚᱣᱟ ᱢᱟᱨᱮ ᱥᱟᱠᱟᱢ ᱧᱩᱨᱦᱟᱹᱜ ᱵᱮᱲᱟ, ᱢᱮᱱᱫᱚ ᱚᱠᱟ ᱚᱠᱟ ᱚᱠᱛᱚ ᱨᱮ ᱱᱚᱣᱟ ᱚᱱᱚᱬᱦᱮ ᱨᱮᱱᱟᱜ ᱡᱟᱦᱟᱸ ᱜᱩᱨᱩᱛᱛᱚ ᱟᱱᱟᱜ ᱥᱮ ᱮᱱᱮᱢ ᱨᱮᱱᱟᱜ ᱠᱟᱛᱷᱟ ᱠᱚ ᱱᱚᱰᱮ ᱚᱱᱚᱬᱦᱤᱭᱟᱹ ᱱᱚᱣᱟ ᱯᱮ ᱫᱷᱟᱣ ᱞᱟᱹᱭ ᱛᱟᱞᱟᱛᱮᱭ ᱫᱚᱦᱲᱟ ᱠᱟᱣᱫᱟ᱾ ᱢᱟᱱᱮ ᱱᱚᱣᱟ ᱜᱩᱨᱩᱛᱛᱚ ᱥᱮ ᱮᱱᱮᱢᱮ ᱵᱟᱹᱲᱛᱤ ᱮᱢ ᱟᱠᱟᱫᱟ᱾ ᱢᱮᱱᱫᱚ ᱫᱤᱥᱚᱢ ᱨᱮᱱ ᱯᱮᱲᱟ ᱵᱚᱭᱦᱟ ᱢᱮᱱᱛᱮ ᱫᱚ ᱱᱚᱣᱟ ᱫᱤᱥᱚᱢ ᱨᱮᱱ ᱥᱟᱱᱟᱢ ᱢᱟᱹᱱᱢᱤ ᱠᱚᱜᱮ ᱚᱱᱚᱬᱦᱤᱭᱟᱹ ᱫᱚ ᱯᱮᱲᱟ ᱵᱚᱭᱦᱟ ᱢᱮᱱᱛᱮᱭ ᱢᱮᱱ ᱟᱠᱟᱫ ᱠᱚᱣᱟ᱾ ᱢᱮᱱᱫᱚ ᱟᱡ ᱚᱠᱟ ᱞᱮᱠᱟᱭ ᱥᱮᱨᱮᱧ ᱞᱮᱫᱟ, ᱦᱮᱸ, ᱢᱮᱱᱫᱚ ᱨᱚᱵᱤᱱᱫᱨᱚᱱᱟᱛᱷ ᱴᱷᱟᱹᱠᱩᱨᱟᱜ ᱡᱟᱦᱟᱸ ᱥᱮᱨᱮᱧ ᱠᱚ ᱜᱟᱵᱟᱱ ᱥᱮ ᱥᱮᱨᱮᱧ ᱯᱩᱛᱷᱤ ᱠᱚ ᱢᱮᱱᱟᱜ ᱟᱠᱟᱫ ᱛᱟᱭᱟ, ᱚᱱᱟ ᱨᱮᱱᱟᱜ ᱢᱤᱫᱴᱟᱝ ᱞᱟᱭᱤᱱ ᱜᱮ ᱱᱚᱣᱟ ᱚᱱᱚᱬᱦᱮ ᱨᱮᱭ ᱜᱟᱵᱟᱱ ᱟᱠᱟᱫᱟ᱾ ᱚᱱᱟ ᱫᱚ ᱚᱠᱟ ᱞᱮᱠᱟ ᱯᱨᱚᱠᱨᱤᱛᱤ ᱨᱮᱱᱟᱜ ᱢᱤᱫᱴᱟᱝ ᱪᱤᱛᱟᱹᱨ ᱱᱚᱰᱮ ᱡᱟᱦᱟᱸᱭ ᱞᱟᱹᱭᱫᱟᱭ, ᱢᱮᱱᱫᱚ ᱜᱚᱡ ᱜᱷᱟᱥ ᱨᱮ, ᱵᱤᱨ ᱨᱮ ᱱᱤᱥᱩᱱ ᱴᱩᱠᱩᱱ ᱛᱷᱩᱠᱩᱱ ᱟᱹᱛᱷᱟᱹᱲᱤ ᱜᱮ ᱦᱮᱴᱟᱭ ᱰᱷᱮᱨᱟᱭ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱱᱚᱰᱮ ᱡᱟᱦᱟᱸᱭ ᱞᱟᱹᱭᱫᱟᱭ ᱡᱮ ᱱᱚᱣᱟ ᱞᱟᱭᱤᱱ ᱛᱷᱟᱨ ᱛᱟᱞᱟ ᱛᱮᱫᱚ ᱱᱚᱣᱟ ᱠᱟᱛᱷᱟ ᱜᱮ ᱵᱟᱰᱟᱭ ᱧᱟᱢᱚᱜ ᱠᱟᱱᱟ ᱡᱮ ᱢᱤᱫ ᱚᱠᱛᱚ ᱡᱟᱦᱟᱸ ᱫᱚ ᱜᱚᱡ ᱜᱷᱟᱥ ᱨᱮ ᱵᱤᱨ ᱨᱮᱱ ᱥᱩᱱ ᱨᱩᱠᱩᱱ ᱛᱷᱩᱠᱩᱱ ᱟᱹᱛᱷᱟᱹᱲᱤ ᱜᱮ ᱦᱮᱴᱟᱭ ᱰᱷᱮᱴᱟᱭ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱯᱨᱚᱠᱨᱤᱛᱤ ᱨᱮᱱᱟᱜ ᱢᱤᱫᱴᱟᱝ ᱱᱚᱝᱠᱟᱱ ᱨᱩᱯ ᱢᱤᱫ ᱚᱠᱛᱚ ᱦᱤᱡᱩᱜᱼᱟ, ᱡᱟᱦᱟᱸ ᱫᱚ ᱥᱤᱛᱩᱝ ᱥᱮ ᱱᱤᱨᱚᱱ ᱫᱷᱚᱨᱚᱱ ᱫᱤᱱ ᱨᱮᱱᱟᱜ ᱡᱟᱦᱟᱸ ᱪᱤᱛᱟᱹᱨ ᱱᱚᱰᱮ ᱚᱱᱚᱬᱦᱤᱭᱟᱹᱭ ᱢᱮᱱ ᱦᱚᱪᱚᱭᱮᱫ ᱠᱟᱱᱟ᱾ ᱥᱤᱛᱩᱝ ᱛᱮ ᱚᱛ ᱨᱮᱱᱟᱜ ᱜᱷᱟᱥ ᱠᱚ ᱜᱚᱡ ᱜᱚᱡ ᱚᱵᱚᱥᱛᱟ, ᱢᱮᱱᱫᱚ ᱱᱤᱥᱩᱱ ᱨᱩᱠᱩᱱ ᱛᱩᱠᱩᱱ ᱜᱮ ᱧᱮᱞᱚᱜᱼᱟ᱾ ᱠᱤᱱᱛᱩ ᱚᱱᱟ ᱡᱚᱠᱷᱚᱱ ᱵᱟᱹᱭᱥᱟᱹᱠᱷ ᱡᱷᱮᱸᱴ ᱨᱮᱱᱟᱜ ᱡᱟᱦᱟᱸ ᱦᱚᱭ ᱫᱟᱜ ᱡᱟᱹᱲᱤ ᱛᱮ ᱚᱱᱟ ᱜᱷᱟᱥ ᱫᱚ ᱠᱤᱱᱛᱩ ᱟᱨᱚ ᱞᱮᱜᱮᱡ ᱞᱮᱜᱮᱡ ᱥᱟᱜᱮᱱ ᱨᱟᱠᱟᱵᱼᱟ᱾ ᱢᱮᱱᱫᱚ ᱢᱟᱹᱱᱢᱤᱭᱟᱜ ᱡᱤᱭᱚᱱ ᱨᱮᱦᱚᱸ ᱚᱱᱠᱟ ᱜᱮ ᱴᱷᱤᱠ ᱢᱤᱢᱤᱫ ᱚᱠᱛᱚ ᱪᱤᱠᱟᱹᱜᱼᱟ, ᱫᱩᱠ ᱨᱮᱱᱟᱜ ᱡᱟᱦᱟᱸ ᱪᱤᱛᱟᱹᱨ, ᱚᱱᱟ ᱢᱟᱹᱱᱢᱤᱭᱟᱜ ᱢᱚᱱᱮᱨᱮ ᱥᱮ ᱦᱚᱲᱢᱚ ᱡᱤᱣᱤ ᱨᱮ ᱚᱱᱠᱟᱱᱟᱜ ᱟᱹᱱᱟᱹᱭᱠᱟᱹᱣ ᱦᱚᱸ ᱚᱠᱛᱚ ᱱᱟᱹᱯᱤᱛ ᱦᱤᱡᱩᱜ ᱥᱮᱱᱚᱜᱼᱟ᱾ ᱤᱱᱟᱹ ᱯᱚᱨᱮ ᱡᱟᱦᱟᱸᱭ ᱢᱮᱱᱮᱫ ᱠᱟᱱᱟ, ᱫᱤᱥᱟᱹ ᱠᱟᱜ ᱯᱮ ᱦᱚᱨᱛᱮᱱ ᱦᱚᱲ, ᱛᱟᱲᱟᱢ ᱞᱤᱫᱟᱹᱧ ᱧᱤᱫᱟᱹ ᱠᱟᱛᱮᱫ, ᱛᱮᱦᱮ ᱛᱤᱨᱮ ᱥᱮᱯᱮᱧ ᱠᱟᱛᱮᱫ, ᱤᱱ ᱨᱮᱠᱚ ᱦᱚᱦᱚᱣᱟᱫᱤᱧ, ᱦᱟᱱᱟ ᱥᱟ ᱠᱷᱚᱱ ᱥᱮᱱᱚᱜ ᱞᱚᱜᱚᱱ᱾ ᱱᱚᱣᱟ ᱛᱷᱟᱨ ᱛᱟᱞᱟᱛᱮ ᱟᱵᱚ ᱱᱚᱣᱟ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱫᱤᱥᱟᱹ ᱠᱟᱜ ᱯᱮ ᱦᱚᱨᱛᱮᱱ ᱦᱚᱲ᱾ ᱟᱵᱚ ᱥᱟᱱᱟᱢ ᱢᱟᱹᱱᱢᱤ ᱜᱮ, ᱱᱚᱣᱟ ᱫᱷᱟᱹᱨᱛᱤ ᱡᱟᱠᱟᱛ ᱨᱮᱱ ᱥᱟᱱᱟᱢ ᱢᱟᱹᱱᱢᱤ ᱜᱮ ᱢᱤᱫᱴᱟᱝ ᱥᱮ ᱢᱤᱫ ᱴᱚᱴᱷᱟ ᱠᱷᱚᱱ ᱵᱚᱱ ᱦᱮᱡ ᱟᱠᱟᱱᱟ ᱟᱨ ᱢᱤᱫ ᱴᱚᱴᱷᱟ ᱛᱮᱵᱚᱱ ᱨᱩᱣᱟᱹᱲ ᱪᱟᱞᱟᱜᱼᱟ ᱱᱚᱣᱟ ᱫᱷᱟᱹᱨᱛᱤ ᱯᱩᱨᱤ ᱠᱷᱚᱱ᱾ ᱛᱚ ᱱᱚᱣᱟ ᱜᱮ ᱢᱤᱫᱴᱟᱝ ᱢᱟᱹᱱᱢᱤᱭᱟᱜ ᱛᱟᱲᱟᱢ ᱰᱟᱦᱟᱨ ᱢᱮᱱᱛᱮ ᱚᱱᱚᱞᱤᱭᱟᱹ ᱱᱚᱣᱟ ᱠᱟᱛᱷᱟ ᱜᱮ ᱢᱮᱱᱫᱟᱭ᱾ ᱢᱮᱱᱫᱚ ᱡᱚᱠᱷᱚᱱ ᱢᱤᱫᱴᱟᱝ ᱢᱟᱹᱱᱢᱤ ᱱᱚᱣᱟ ᱫᱷᱟᱹᱨᱛᱤ ᱯᱩᱨᱤ ᱨᱮ ᱥᱮ ᱵᱚᱥᱩᱢᱚᱛᱟ ᱨᱮ ᱥᱮ ᱦᱚᱥᱚᱨ ᱥᱮᱴᱮᱨ ᱠᱟᱱᱟᱭ ᱥᱮ ᱥᱤᱥᱤᱨᱡᱟᱹᱣᱤᱡ ᱮ ᱥᱤᱨᱡᱚᱱ ᱟᱠᱟᱫᱮᱭᱟ, ᱚᱱᱟ ᱞᱮᱠᱟᱛᱮ ᱱᱤᱛ ᱠᱷᱚᱱ, ᱢᱟᱱᱮ ᱡᱟᱱᱟᱢ ᱛᱚᱨᱟ ᱠᱷᱚᱱᱟᱜ ᱡᱟᱦᱟᱸ ᱩᱱᱤ ᱢᱟᱹᱱᱢᱤ ᱥᱮ ᱩᱱᱤ ᱦᱚᱲ ᱦᱟᱨᱟᱜ ᱠᱟᱱᱟᱭ, ᱠᱟᱹᱴᱤᱡ ᱠᱷᱚᱱᱟᱜ ᱦᱟᱨᱟᱜ ᱠᱟᱱᱟᱭ, ᱵᱩᱨᱩᱜ ᱠᱟᱱᱟᱭ, ᱤᱱᱟᱹ ᱯᱚᱨᱮ ᱱᱚᱣᱟ ᱫᱷᱟᱹᱨᱛᱤ ᱯᱩᱨᱤ ᱨᱮ ᱫᱮᱥ ᱨᱮ ᱫᱤᱥᱚᱢ ᱨᱮ ᱫᱟᱬᱟᱱ ᱠᱟᱱᱟᱭ᱾ ᱩᱱᱤᱭᱟᱜ ᱠᱟᱹᱢᱤ, ᱱᱟᱱᱟ ᱦᱩᱱᱟᱹᱨ ᱠᱟᱹᱢᱤ ᱛᱟᱞᱟᱛᱮ ᱩᱱᱤ ᱢᱤᱫ ᱚᱠᱛᱚ ᱟᱨᱚ ᱟᱭᱟᱜ ᱩᱢᱮᱨ ᱵᱟᱹᱭ ᱵᱟᱹᱭᱛᱮ ᱰᱷᱮᱨ ᱪᱟᱞᱟᱜ ᱠᱟᱱᱟ ᱟᱨ ᱚᱱᱟ ᱰᱷᱮᱨ ᱯᱚᱨᱮ ᱜᱮ ᱟᱨᱚ ᱢᱩᱪᱟᱹᱫ ᱚᱠᱛᱚ ᱨᱮ ᱥᱮᱴᱮᱨᱚᱜ ᱠᱟᱱᱟᱭ᱾ ᱱᱚᱸᱰᱮ ᱞᱟᱹᱭᱫᱟᱭ, ᱛᱟᱲᱟᱢ ᱞᱤᱫᱟᱹᱧ ᱧᱤᱫᱟᱹ ᱠᱟᱛᱮᱫ, ᱫᱮᱦᱩ ᱛᱤᱨᱮ ᱥᱮᱯᱮᱧ ᱠᱟᱛᱮᱫ, ᱛᱤᱢᱤᱱ ᱨᱮᱠᱚ ᱦᱚᱦᱚᱣᱟᱫᱤᱧ, ᱦᱟᱱᱟ ᱥᱟ ᱠᱷᱚᱱ ᱥᱮᱱᱚᱜ ᱞᱚᱜᱚᱱ᱾ ᱛᱚ ᱟᱵᱚ ᱦᱚᱸᱜᱼᱚᱭ ᱡᱮ ᱫᱮᱦᱩ ᱛᱤᱨᱮ ᱥᱮᱯᱮᱧ ᱠᱟᱛᱮᱫ ᱢᱮᱱᱫᱚ ᱥᱮ ᱛᱟᱲᱟᱢ ᱞᱤᱫᱟᱹᱧ ᱧᱩᱛᱟᱹᱛ ᱠᱟᱛᱮᱫ, ᱢᱤᱫᱴᱟᱝ ᱢᱟᱹᱱᱢᱤᱭᱟᱜ ᱥᱮ ᱢᱤᱫᱴᱟᱝ ᱡᱤᱵᱟᱜ ᱧᱩᱛᱟᱹᱛ ᱠᱷᱚᱱ ᱜᱮ ᱟᱭᱟᱜ ᱡᱤᱭᱚᱱ ᱫᱚ ᱮᱛᱚᱦᱚᱵ ᱟᱠᱟᱱᱟ᱾ ᱢᱮᱱᱫᱚ ᱢᱤᱫᱴᱟᱝ ᱡᱩᱫᱤ ᱢᱟᱹᱱᱢᱤ ᱵᱚᱱ ᱞᱟᱹᱭᱮᱭᱟ ᱥᱮ ᱢᱤᱫᱴᱟᱝ ᱡᱤᱵᱽᱼᱡᱤᱭᱟᱹᱞᱤ ᱵᱚᱱ ᱞᱟᱹᱭᱟ, ᱡᱟᱱᱟᱢ ᱚᱠᱛᱚ ᱨᱮᱫᱚ ᱠᱤᱱᱛᱩ ᱩᱱᱤ ᱫᱚ ᱢᱤᱫᱴᱟᱝ ᱧᱩᱛᱟᱹᱛ ᱚᱠᱛᱚ ᱨᱮ, ᱧᱩᱛᱟᱹᱛ ᱠᱷᱚᱱ ᱜᱮ ᱱᱚᱣᱟ ᱢᱟᱨᱥᱟᱞ ᱛᱮᱭ ᱦᱚᱥᱚᱨ ᱟᱬᱜᱚ ᱟᱠᱟᱱᱟ᱾ ᱫᱮᱦᱮ ᱛᱤᱨᱮ ᱥᱮᱯᱮᱧ ᱠᱟᱛᱮᱫ, ᱢᱮᱱᱫᱚ ᱤᱱᱟᱹ ᱯᱚᱨᱮ ᱠᱷᱚᱱᱟᱜ ᱜᱮ ᱟᱭᱟᱜ ᱡᱟᱦᱟᱸ ᱢᱤᱫᱴᱟᱝ ᱡᱩᱞᱩᱜ ᱥᱮ ᱟᱭᱟᱜ ᱡᱟᱦᱟᱸ ᱢᱮᱫ ᱨᱮᱱᱟᱜ ᱢᱟᱨᱥᱟᱞ ᱧᱮᱞ ᱧᱟᱢ ᱠᱟᱛᱮᱫ, ᱦᱮᱸ, ᱚᱱᱟ ᱟᱛᱮᱫ ᱜᱮ ᱱᱚᱣᱟ ᱫᱷᱟᱹᱨᱛᱤ ᱯᱩᱨᱤ ᱜᱚᱴᱟ ᱡᱟᱦᱟᱸᱭ ᱧᱮᱞ ᱧᱟᱢ ᱫᱟᱲᱮᱭᱟᱜ ᱠᱟᱱᱟ᱾ ᱛᱚ ᱚᱱᱟ ᱞᱮᱠᱟᱛᱮ ᱩᱱᱤ ᱞᱟᱹᱭᱫᱟᱭ, ᱥᱮᱯᱮᱧ ᱠᱟᱛᱮᱫ ᱛᱤᱢᱤᱱ ᱨᱮᱠᱚ ᱦᱚᱦᱚᱣᱟᱫᱤᱧ, ᱦᱟᱱᱟ ᱥᱟ ᱠᱷᱚᱱ ᱥᱮᱱᱚᱜ ᱞᱚᱜᱚᱱ᱾ ᱢᱮᱱᱫᱚ ᱚᱠᱟ ᱠᱷᱚᱱᱮ ᱡᱟᱱᱟᱢ ᱟᱠᱟᱱᱟ ᱟᱨ ᱚᱠᱟ ᱜᱩᱡᱩᱜ ᱛᱟᱭᱚᱢ ᱚᱠᱟᱨᱮ ᱪᱟᱞᱟᱜᱼᱟᱭ, ᱱᱚᱣᱟ ᱜᱮ ᱠᱤᱱᱛᱩ ᱟᱵᱚᱣᱟᱜ ᱢᱤᱫᱴᱟᱝ ᱡᱤᱭᱚᱱ ᱨᱮᱱᱟᱜ ᱟᱹᱰᱤ ᱢᱟᱨᱟᱝ ᱛᱟᱲᱟᱢ ᱦᱚᱨ ᱢᱮᱱᱛᱮ ᱚᱱᱚᱬᱦᱤᱭᱟᱹᱭ ᱱᱚᱰᱮ ᱢᱚᱱᱮ ᱡᱚᱝ ᱫᱟᱭ᱾ ᱛᱚ ᱚᱱᱟᱜᱮ ᱢᱮᱱᱫᱟᱭ, ᱫᱤᱥᱟᱹ ᱠᱟᱜ ᱯᱮ ᱦᱚᱲ ᱛᱮᱱ ᱦᱚᱲ, ᱢᱮᱱᱫᱚ ᱥᱟᱱᱟᱢ ᱜᱮ ᱢᱤᱫ ᱴᱷᱟᱶ ᱠᱷᱚᱱ ᱵᱚᱱ ᱦᱮᱡ ᱟᱠᱟᱱᱟ ᱟᱨ ᱢᱤᱫ ᱴᱷᱟᱶ ᱪᱟᱞᱟᱜ ᱞᱟᱹᱜᱤᱫ, ᱢᱮᱱᱫᱚ ᱦᱟᱱᱟ ᱥᱟ ᱠᱷᱚᱱ ᱛᱤᱨᱮᱜᱮ, ᱛᱤᱱ ᱚᱠᱛᱚ ᱠᱚ ᱦᱚᱦᱚ ᱟᱵᱚᱱᱟ, ᱩᱱ ᱚᱠᱛᱚ ᱜᱮ ᱠᱤᱱᱛᱩ ᱱᱚᱣᱟ ᱫᱷᱟᱹᱨᱛᱤ ᱯᱩᱨᱤ ᱠᱷᱚᱱ ᱚᱱᱟ ᱴᱷᱟᱶ ᱛᱮ ᱪᱟᱞᱟᱜ ᱞᱟᱹᱜᱤᱫ ᱡᱟᱦᱟᱸ ᱚᱱᱟ ᱚᱱᱚᱬᱦᱤᱭᱟᱹᱭ ᱢᱮᱱ ᱟᱠᱟᱫᱟᱭ᱾ ᱦᱟᱹᱲᱩᱵ ᱞᱤᱫᱟᱹᱧ ᱨᱟᱹᱯᱩᱫ ᱰᱷᱚᱸᱜᱟ, ᱡᱟᱦᱟᱸ ᱤᱧᱤᱧ ᱥᱮᱨᱮᱧ ᱞᱮᱫᱟ, ᱢᱟᱨᱮ ᱥᱟᱠᱟᱢ ᱧᱩᱨᱩᱜ ᱵᱚᱸᱜᱟ᱾ ᱦᱮᱸ᱾ ᱛᱚ ᱟᱵᱚ ᱱᱚᱰᱮ ᱵᱚᱱ ᱧᱮᱞ ᱫᱟᱲᱮᱭᱟᱜᱼᱟ ᱯᱨᱚᱠᱨᱤᱛᱤ ᱨᱮᱱᱟᱜ ᱢᱤᱫᱴᱟᱝ ᱨᱩᱯ ᱡᱮ ᱚᱠᱟ ᱚᱠᱛᱚ ᱯᱟᱞᱴᱟᱜ ᱠᱟᱱᱟ᱾ ᱚᱱᱠᱟᱜᱮ ᱟᱵᱚᱣᱟᱜ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱠᱚ ᱢᱤᱢᱤᱫ ᱚᱠᱛᱚ ᱵᱚᱱ ᱯᱟᱞᱴᱟᱜᱼᱟ ᱩᱢᱮᱨ ᱨᱮᱱᱟᱜ ᱡᱟᱦᱟᱸ ᱛᱟᱲ ᱥᱮ ᱛᱟᱞ ᱞᱮᱠᱟᱛᱮ᱾ ᱦᱮᱸ, ᱜᱤᱫᱽᱨᱟᱹ ᱠᱷᱚᱱ ᱵᱚᱱ ᱡᱩᱣᱟᱹᱱᱟ, ᱡᱩᱣᱟᱹᱱ ᱠᱷᱚᱱ ᱵᱚᱱ ᱦᱟᱲᱟᱢᱚᱜᱼᱟ, ᱦᱟᱲᱟᱢ ᱯᱚᱨᱮ ᱠᱷᱚᱱᱟᱜ ᱟᱵᱚ ᱱᱚᱣᱟ ᱫᱷᱟᱹᱨᱛᱤ ᱯᱩᱨᱤ ᱠᱷᱚᱱᱟᱜ ᱟᱨᱚ ᱥᱤᱥᱤᱨᱡᱚᱱᱤᱭᱟᱹ ᱚᱠᱟᱨᱮ ᱤᱫᱤ ᱵᱚᱱᱟᱭ, ᱚᱸᱰᱮ ᱜᱮ ᱪᱟᱞᱟᱜ ᱦᱩᱭᱩᱜ ᱛᱟᱵᱚᱱᱟ᱾ ᱥᱟᱱᱟᱢ ᱦᱚᱲᱟᱜ ᱥᱮ ᱥᱟᱱᱟᱢ ᱢᱟᱹᱱᱢᱤ ᱠᱚᱣᱟᱜ ᱛᱟᱲᱟᱢ ᱰᱟᱦᱟᱨ ᱫᱚ ᱢᱤᱫᱴᱟᱝ ᱜᱮᱭᱟ᱾ ᱦᱮᱸ, ᱟᱨ ᱱᱚᱰᱮ ᱡᱮᱢᱚᱱ ᱫᱟᱨᱮ ᱨᱮᱱᱟᱜ ᱪᱤᱛᱟᱹᱨ ᱠᱚ ᱧᱮᱞ ᱞᱮᱫᱟᱭ, ᱦᱟᱹᱲᱩᱵ ᱞᱤᱫᱟᱹᱧ ᱨᱟᱹᱯᱩᱫ ᱰᱷᱚᱸᱜᱟ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱵᱚᱸᱜᱟ᱾ ᱫᱟᱨᱮ ᱥᱟᱠᱟᱢ ᱦᱚᱸ ᱠᱤᱱᱛᱩ ᱡᱟᱦᱟᱸ ᱫᱚ ᱢᱟᱜᱽ ᱯᱷᱟᱹᱜᱩᱱ ᱯᱚᱨᱮ ᱠᱷᱟᱱ ᱜᱮ ᱟᱭᱟᱜ ᱢᱟᱨᱮ ᱥᱟᱠᱟᱢ, ᱢᱮᱱᱫᱚ ᱫᱟᱨᱮ ᱨᱮᱱᱟᱜ ᱥᱟᱱᱟᱢ ᱥᱟᱠᱟᱢ ᱪᱤᱠᱟᱹᱭᱟᱭ, ᱧᱩᱨᱦᱟᱹ ᱜᱤᱰᱤ ᱠᱟᱜᱼᱟᱭ᱾ ᱤᱱᱟᱹ ᱯᱚᱨᱮ ᱠᱷᱚᱱᱟᱜ ᱜᱮ ᱯᱷᱟᱹᱜᱩᱱ ᱵᱚᱸᱜᱟ ᱛᱮᱜᱮ ᱟᱨᱚ ᱱᱟᱣᱟ ᱥᱟᱠᱟᱢ ᱥᱟᱜᱮᱱᱚᱜᱼᱟ ᱞᱮᱜᱮᱡ ᱞᱮᱜᱮᱡ᱾ ᱦᱮᱸ, ᱚᱱᱟᱛᱮ ᱟᱭᱟᱜ ᱨᱩᱯᱮ ᱥᱟᱡᱟᱣᱟ᱾ ᱥᱟᱱᱟᱢ ᱫᱟᱨᱮ ᱱᱟᱹᱲᱤ ᱨᱮᱜᱮ ᱚᱱᱟ ᱚᱠᱛᱚ ᱨᱮ ᱱᱟᱣᱟ ᱥᱟᱠᱟᱢ ᱥᱟᱜᱮᱱ ᱠᱟᱛᱮᱫ ᱱᱚᱣᱟ ᱫᱷᱟᱹᱨᱛᱤ ᱯᱩᱨᱤ ᱨᱮᱱᱟᱜ ᱨᱩᱯ ᱟᱹᱰᱤ ᱦᱟᱹᱞᱤ ᱦᱟᱹᱨᱭᱟᱹᱲ ᱜᱮᱭ ᱞᱮᱠᱟᱛᱮ ᱨᱩᱯᱮ ᱡᱷᱟᱞᱠᱟᱣᱟ᱾ ᱛᱚ ᱚᱱᱠᱟᱜᱮ ᱡᱟᱦᱟᱸ ᱫᱚ ᱱᱚᱰᱮ ᱢᱮᱱᱮᱫ ᱠᱟᱱᱟᱭ, ᱦᱟᱹᱲᱩᱵ ᱞᱮᱫᱟᱭ ᱢᱮᱱᱫᱚ ᱨᱟᱹᱯᱩᱫ ᱰᱷᱚᱸᱜᱟ, ᱢᱮᱱᱫᱚ ᱟᱭᱟᱜ ᱡᱟᱦᱟᱸ ᱰᱷᱚᱸᱜᱟ ᱨᱮ ᱡᱤᱭᱚᱱ ᱰᱷᱚᱸᱜᱟ ᱛᱮ ᱫᱤᱱᱟᱹᱢ ᱫᱤᱱ ᱞᱮᱠᱟᱛᱮ ᱟᱭᱟᱜ ᱫᱤᱱᱟᱹᱢ ᱫᱤᱱᱮ ᱯᱟᱨᱚᱢ ᱟᱹᱜᱩ ᱟᱠᱟᱫᱟ ᱡᱤᱭᱚᱱ ᱰᱷᱚᱸᱜᱟ, ᱚᱱᱟ ᱰᱷᱚᱸᱜᱟ ᱠᱤᱱᱛᱩ ᱢᱤᱫ ᱚᱠᱛᱚ ᱪᱤᱠᱟᱹ ᱟᱠᱟᱱᱟ ᱢᱮᱱᱫᱚ ᱨᱟᱹᱯᱩᱫ ᱟᱠᱟᱱᱟ᱾ ᱢᱮᱱᱫᱚ ᱟᱭᱟᱜ ᱱᱚᱣᱟ ᱡᱤᱭᱚᱱ ᱨᱮᱱᱟᱜ ᱢᱩᱪᱟᱹᱫ ᱚᱠᱛᱚ ᱨᱮ ᱦᱮᱡ ᱥᱮᱴᱮᱨ ᱠᱟᱛᱮᱫ ᱡᱟᱦᱟᱸ ᱫᱚ ᱱᱚᱣᱟ ᱫᱷᱟᱹᱨᱛᱤ ᱯᱩᱨᱤ ᱠᱷᱚᱱ ᱟᱡ ᱦᱚᱸ ᱵᱟᱹᱭ ᱵᱟᱹᱭ ᱛᱮᱭ ᱚᱥᱚᱨ ᱧᱩᱨᱦᱟᱹᱜ ᱦᱩᱭᱩᱜ ᱛᱟᱭᱟ, ᱡᱟᱦᱟᱸ ᱫᱚ ᱫᱟᱨᱮ ᱱᱟᱹᱲᱤ ᱨᱮᱱᱟᱜ ᱢᱟᱨᱮ ᱥᱟᱠᱟᱢ ᱞᱮᱠᱟ᱾ ᱟᱨ ᱚᱱᱟ ᱫᱟᱨᱮ ᱨᱮ ᱚᱱᱟ ᱢᱟᱨᱮ ᱥᱟᱠᱟᱢ ᱨᱮᱱᱟᱜ ᱠᱳᱱᱳ ᱞᱟᱹᱠᱛᱤ ᱵᱟᱹᱱᱩᱜ ᱟᱠᱟᱫᱟ᱾ ᱚᱱᱟ ᱞᱮᱠᱟᱛᱮ ᱩᱱᱤ ᱫᱚᱭ ᱧᱩᱨᱦᱟᱹᱜᱼᱟ᱾ ᱚᱱᱠᱟᱜᱮ ᱟᱵᱚ ᱦᱚᱸ ᱱᱚᱣᱟ ᱫᱷᱟᱹᱨᱛᱤ ᱯᱩᱨᱤ ᱠᱷᱚᱱᱟᱜ ᱟᱵᱚᱣᱟᱜ ᱡᱮᱫᱤᱱ ᱥᱮ ᱡᱟᱦᱟᱸ ᱚᱠᱛᱚ ᱨᱮ ᱟᱵᱚᱣᱟᱜ ᱚᱠᱛᱚ ᱢᱩᱪᱟᱹᱫᱚᱜᱼᱟ, ᱤᱱ ᱦᱤᱞᱳᱜ ᱫᱚ ᱟᱵᱚ ᱱᱚᱰᱮ ᱱᱚᱣᱟ ᱫᱷᱟᱹᱨᱛᱤ ᱠᱷᱚᱱᱟᱜ ᱦᱚᱸ ᱟᱵᱚ ᱚᱥᱚᱨ ᱚᱪᱚᱜᱚᱜ ᱦᱩᱭᱩᱜ ᱛᱟᱵᱚᱱᱟ᱾ ᱢᱮᱱᱫᱚ ᱥᱤᱨᱡᱚᱱᱤᱭᱟᱹᱣᱟᱜ ᱨᱩᱯ ᱞᱮᱠᱟᱛᱮ, ᱥᱤᱨᱡᱚᱱᱤᱭᱟᱹᱣᱟᱜ ᱥᱤᱥᱴᱮᱢ ᱥᱮ ᱟᱹᱨᱤ ᱞᱮᱠᱟᱛᱮ ᱟᱵᱚ ᱦᱚᱸ ᱱᱚᱣᱟ ᱫᱷᱟᱹᱨᱛᱤ ᱯᱩᱨᱤ ᱠᱷᱚᱱᱟᱜ ᱟᱨ ᱢᱤᱫ ᱴᱚᱴᱷᱟ ᱛᱮ ᱥᱤᱨᱡᱚᱱᱤᱭᱟᱹᱭ ᱤᱫᱤ ᱵᱚᱱᱟ᱾ ᱛᱚ ᱱᱚᱣᱟ ᱚᱱᱚᱬᱦᱮ ᱨᱮᱱᱟᱜ ᱱᱚᱣᱟ ᱥᱟᱨ ᱠᱟᱛᱷᱟ ᱫᱚ ᱱᱚᱝᱠᱟ ᱞᱮᱠᱟ᱾ ᱛᱚ ᱢᱟ ᱮᱱᱠᱷᱟᱱ ᱱᱚᱣᱟ ᱨᱮᱱᱟᱜ ᱜᱟᱞᱢᱟᱨᱟᱣ ᱠᱟᱛᱮ ᱱᱚᱰᱮ ᱜᱮ ᱢᱩᱪᱟᱹᱫᱚᱜ ᱠᱟᱱᱟ᱾ ᱟᱨᱚ ᱛᱟᱭᱚᱢ ᱫᱟᱨᱟᱢ ᱜᱟᱞᱢᱟᱨᱟᱣ ᱦᱩᱭᱩᱜ ᱠᱟᱱᱟ᱾